ᱡᱚᱦᱟᱨ ᱢᱟᱨᱟᱝ ᱵᱩᱨᱩ ᱦᱤᱨᱞᱟᱹ᱾ ᱛᱮᱦᱮᱧ ᱱᱚᱰᱮ ᱠᱩᱧᱡᱩ ᱠᱚᱪᱟ ᱟᱹᱛᱩ ᱞᱤᱧ ᱦᱮᱡ ᱟᱠᱟᱱᱟ, ᱢᱮᱱᱠᱷᱟᱱ ᱟᱹᱰᱤ ᱥᱚᱠᱛᱚ ᱡᱮᱨᱮᱲ ᱯᱚᱛᱟᱣ ᱪᱟᱹᱞᱩ ᱟᱠᱟᱱᱟ᱾ ᱜᱚᱴᱟ ᱠᱩᱞᱦᱤ ᱜᱤᱧ ᱧᱮᱞᱮᱫ ᱠᱚᱣᱟ, ᱟᱫᱚᱧ ᱢᱤᱫ ᱵᱟᱨ ᱯᱚᱫᱤᱧ ᱠᱩᱞᱤ ᱧᱚᱜ ᱠᱚᱣᱟ, ᱪᱮᱫ ᱠᱚ ᱞᱟᱹᱭᱮᱜᱼᱟ, ᱛᱤᱥᱚᱜ ᱠᱚ ᱡᱚᱢᱮᱜᱼᱟ, ᱚᱠᱟ ᱦᱤᱞᱳᱜ ᱠᱚ ᱴᱷᱟᱹᱣᱠᱟᱹ ᱟᱠᱟᱜᱼᱟ, ᱚᱱᱟ ᱠᱚᱜᱮ ᱱᱟᱦᱟᱜ ᱵᱚᱱ ᱠᱩᱞᱤ ᱠᱚᱣᱟ, ᱡᱮ ᱡᱚᱛᱚ ᱦᱚᱲ ᱜᱮ ᱥᱮᱴᱮᱨᱚᱜ ᱦᱩᱭᱩᱜ ᱢᱟ ᱱᱚᱰᱮ ᱟᱨ ᱨᱟᱹᱥᱠᱟᱹᱭ ᱢᱟᱵᱚᱱ ᱡᱚᱛᱚ ᱜᱮ᱾ ᱟᱞᱮ ᱱᱚᱰᱮ ᱨᱟᱹᱥᱠᱟᱹ ᱜᱮ ᱱᱟᱦᱟᱜ, ᱟᱨ ᱢᱮ 14 ᱛᱟᱹᱨᱤᱠᱷ ᱱᱟᱦᱟᱜ ᱞᱮ ᱯᱨᱟᱭᱤᱡᱽ ᱞᱮ ᱡᱚᱢ ᱦᱚᱪᱚ ᱠᱚ ᱞᱟᱹᱜᱤᱫ, ᱚᱱᱟ ᱠᱷᱟᱹᱛᱤᱨ ᱠᱷᱩᱵ ᱡᱳᱨᱥᱳᱨ ᱱᱚᱰᱮ ᱯᱚᱛᱟᱣ ᱪᱷᱩᱴᱟᱹᱣ ᱦᱩᱭ ᱠᱟᱱᱟ᱾ ᱟᱨ ᱡᱚᱛᱚ ᱥᱟᱱᱟᱢ ᱯᱮᱲᱟ ᱠᱚᱜᱮ ᱦᱤᱡᱩᱜ ᱢᱟ, ᱨᱟᱹᱥᱠᱟᱹ ᱜᱮ᱾ ᱟᱞᱮ ᱦᱚᱸ ᱠᱩᱥᱤ ᱥᱟᱶᱛᱮ ᱟᱯᱮ ᱦᱚᱸ ᱠᱩᱥᱤᱜ ᱯᱮ᱾ ᱥᱟᱹᱨᱤ ᱜᱮ, ᱦᱮᱸ? ᱦᱚᱸ᱾ ᱟᱪᱪᱷᱟ, ᱟᱨᱦᱚᱸ ᱵᱟᱨᱭᱟ ᱵᱤᱴᱤ ᱛᱟᱹᱠᱤᱱ ᱠᱤᱱ ᱪᱷᱩᱴᱟᱹᱣ ᱟᱠᱟᱱᱟ, ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ ᱢᱤᱫ ᱵᱟᱨ ᱯᱚᱫ ᱠᱟᱛᱷᱟ᱾ ᱢᱟᱥᱮ ᱞᱟᱹᱭ ᱧᱚᱜ ᱵᱤᱱ᱾ ᱱᱩᱭ ᱢᱟᱹᱭ ᱵᱤᱴᱤ ᱢᱤᱫᱴᱟᱝ ᱠᱩᱞᱤᱭᱮ ᱠᱟᱱᱟ, ᱱᱚᱣᱟ ᱵᱷᱤᱛ ᱨᱮ ᱟᱹᱰᱤ ᱪᱮᱦᱨᱟᱭ ᱯᱚᱛᱟᱣ ᱟᱠᱟᱫ, ᱵᱟᱦᱟᱭ ᱵᱮᱱᱟᱣ ᱟᱠᱟᱫ, ᱪᱮᱫ ᱞᱮᱠᱟ ᱚᱠᱚᱭᱟᱜ ᱵᱩᱫᱷᱤ ᱛᱮ ᱪᱮ ᱟᱡᱟᱜ ᱵᱚᱦᱚᱜ ᱯᱷᱮᱲᱟᱣ ᱠᱟᱛᱮ ᱜᱮ ᱠᱚᱨᱟᱣ ᱟᱠᱟᱫ ᱟᱭ, ᱵᱚᱱ ᱠᱩᱞᱤ ᱧᱚᱜᱮᱭᱟ, ᱦᱮᱞᱟ᱾ ᱟᱹᱞᱤᱧ ᱜᱮᱞᱤᱧ ᱵᱮᱱᱟᱣ ᱠᱟᱜᱼᱟ᱾ ᱟᱹᱵᱤᱱ ᱵᱤᱱ ᱵᱮᱱᱟᱣ ᱠᱟᱜᱼᱟ? ᱦᱳᱭ᱾ ᱟᱹᱰᱤ ᱪᱮᱦᱨᱟ ᱧᱮᱞᱚᱜ ᱠᱟᱱᱟ ᱥᱮ? ᱦᱳᱭ, ᱪᱮᱦᱨᱟ ᱜᱮ᱾ ᱦᱳᱭ, ᱟᱨᱦᱚᱸ ᱵᱮᱱᱟᱣ ᱤᱭᱟᱹ ᱯᱩᱨᱟᱹᱣ ᱞᱮᱠᱷᱟᱱ ᱟᱨᱦᱚᱸ ᱪᱮᱦᱨᱟ ᱧᱮᱞᱚᱜᱼᱟ ᱥᱮ? ᱦᱳᱭ᱾ ᱛᱟᱨᱯᱚᱨᱮ ᱦᱟᱯᱮ ᱟᱨ ᱜᱮ, ᱢᱩᱨᱢᱩ᱾ ᱱᱚᱰᱮ ᱠᱩᱧᱡᱩ ᱠᱚᱪᱟ ᱟᱹᱛᱩᱧ ᱦᱮᱡ ᱟᱠᱟᱱᱟ, ᱟᱹᱰᱤ ᱡᱮᱨᱮᱲ ᱯᱚᱛᱟᱣᱮᱫᱼᱟ ᱠᱚ, ᱦᱟᱯᱮ ᱠᱩᱞᱤ ᱧᱚᱜ ᱠᱚᱣᱟ ᱵᱚᱱ, ᱱᱩᱭ ᱫᱟᱹᱭ ᱦᱚᱲ ᱪᱮᱫ ᱮ ᱪᱤᱠᱟᱹᱭᱮᱫᱼᱟ? ᱮ ᱫᱟᱹᱭ, ᱢᱟᱥᱮ ᱞᱟᱹᱭ ᱢᱮ᱾ ᱦᱳᱭ, ᱞᱟᱹᱭ ᱢᱮ᱾ ᱵᱟᱠᱚ ᱞᱟᱹᱭ ᱢᱮ᱾ ᱪᱮᱫ ᱦᱤᱥᱟᱹᱵ ᱛᱮᱢ ᱡᱮᱨᱮᱲ ᱯᱚᱛᱟᱣᱮᱫᱼᱟ? ᱱᱚᱣᱟ ᱡᱮᱨᱮᱲ ᱯᱚᱛᱟᱣ ᱫᱚ ᱯᱨᱟᱭᱤᱡᱽ ᱞᱮ ᱡᱚᱢ ᱠᱚ ᱞᱟᱜᱟᱫ᱾ ᱯᱨᱟᱭᱤᱡᱽ ᱯᱮ ᱡᱚᱢ ᱠᱚ ᱞᱟᱹᱜᱤᱫ? ᱛᱤᱥ ᱯᱮ ᱡᱚᱢ ᱠᱚ ᱞᱟᱹᱜᱤᱫ? ᱯᱨᱟᱭᱤᱡᱽ ᱫᱚ ᱢᱮ ᱢᱟᱥ 14 ᱛᱟᱹᱨᱤᱠᱷ ᱞᱮ ᱡᱚᱢ ᱠᱚᱣᱟ᱾ ᱚ, ᱟᱨ ᱧᱤᱫᱟᱹ ᱰᱨᱟᱢᱟ ᱠᱚ ᱦᱩᱭᱩᱜᱼᱟ ᱥᱮ ᱵᱟᱝᱟ? ᱧᱤᱫᱟᱹ ᱰᱨᱟᱢᱟ ᱠᱚ ᱦᱩᱭᱩᱜᱼᱟ, ᱯᱩᱨᱟᱹ ᱫᱷᱟᱢᱟᱠᱟ ᱦᱩᱭᱩᱜᱼᱟ᱾ ᱟᱫᱚ ᱚᱱᱟ ᱤᱫᱤ ᱠᱟᱛᱮ ᱞᱮ ᱡᱮᱨᱮᱲ ᱯᱚᱛᱟᱣ ᱧᱚᱜᱮᱜᱼᱟ, ᱡᱳᱨᱥᱳᱨ ᱯᱮᱲᱟ ᱠᱚ ᱦᱟᱸᱜ ᱡᱳᱨᱥᱳᱨ ᱞᱮ ᱡᱟᱨᱣᱟ ᱠᱚᱣᱟ, ᱱᱮᱥᱟᱜ ᱢᱟ ᱦᱟᱸᱜ ᱱᱤᱭᱟᱹ ᱫᱷᱟᱣ ᱜᱮ ᱢᱩᱪᱟᱹᱫᱚᱜ ᱠᱟᱱᱟ᱾ ᱦᱳᱭ᱾ ᱟᱫᱚ ᱚᱱᱟᱛᱮ ᱠᱟᱹᱴᱤᱡ ᱵᱮᱥ ᱫᱷᱟᱨᱟ ᱦᱚᱲ ᱠᱷᱚᱱᱟᱜ ᱫᱚ ᱯᱩᱨᱟᱹ ᱡᱟᱠ ᱡᱚᱢᱚᱠ ᱫᱷᱟᱨᱟ ᱞᱮ ᱠᱚᱨᱟᱣᱟ ᱞᱮ ᱢᱮᱱᱮᱫᱼᱟ ᱡᱟᱛᱨᱟ ᱠᱚ᱾ ᱮ ᱫᱟᱹᱭ, ᱮᱱᱠᱷᱟᱱ ᱛᱤᱱᱟᱹᱜ ᱜᱟᱱ ᱯᱮᱲᱟ ᱠᱚᱯᱮ ᱞᱟᱹᱭ ᱟᱠᱟᱫ ᱠᱚᱣᱟ ᱥᱮ ᱵᱟᱝᱟ? ᱢᱟᱥᱮ ᱞᱟᱹᱭ ᱢᱮ᱾ ᱯᱮᱲᱟ ᱠᱚᱫᱚ ᱯᱩᱨᱟᱹ ᱜᱮᱞᱮ ᱞᱟᱹᱭ ᱟᱠᱟᱫ ᱠᱚᱣᱟ, ᱢᱟᱱᱮ ᱢᱤᱫᱴᱟᱝ ᱚᱲᱟᱜ ᱨᱮ ᱚᱱᱠᱟᱛᱮ 50-60 ᱚᱲᱟᱜ ᱜᱟᱱ ᱯᱮᱲᱟ ᱞᱮ ᱞᱟᱹᱭ ᱟᱠᱟᱫ ᱠᱚᱣᱟ᱾ ᱯᱮᱲᱟ ᱫᱚ ᱱᱟᱜ ᱠᱚ ᱡᱟᱨᱣᱟ ᱧᱚᱜᱚᱜ ᱜᱮᱭᱟ᱾ ᱦᱳᱭ᱾ ᱮᱱᱠᱷᱟᱱ ᱟᱯᱮ ᱫᱚ ᱩᱢᱩᱜ ᱫᱟᱜ ᱠᱚ ᱥᱩᱵᱤᱫᱷᱟ ᱥᱮ ᱵᱟᱝᱟ, ᱜᱟᱹᱰᱤ ᱫᱟᱜ ᱠᱚ? ᱫᱟᱜ ᱠᱚᱢᱟ ᱟᱹᱰᱤ ᱜᱮᱞᱮ ᱚᱵᱷᱟᱵ ᱟᱠᱟᱱᱟ, ᱚᱵᱷᱟᱵ ᱫᱚ᱾ ᱟᱨ ᱥᱚᱨᱠᱟᱨ ᱫᱚ ᱵᱟᱭ ᱟᱹᱜᱩ ᱟᱯᱮ ᱠᱟᱱᱟ? ᱥᱚᱨᱠᱟᱨ ᱯᱟᱦᱴᱟ ᱠᱷᱚᱱᱟᱜ ᱦᱚᱸ ᱵᱟᱞᱮ ᱧᱟᱢᱮᱫᱼᱟ᱾ ᱟᱫᱚ ᱟᱞᱮ ᱞᱮ ᱟᱥᱟᱭᱮᱫᱼᱟ ᱦᱩᱱᱟᱹᱝ ᱵᱟᱨ ᱫᱤᱱ ᱢᱟᱲᱟᱝ ᱨᱮ ᱥᱚᱨᱠᱟᱨ ᱯᱟᱦᱴᱟ ᱠᱷᱚᱱ ᱥᱚᱨᱯᱚᱸᱪ ᱠᱚ, ᱯᱤ.ᱮᱥ. ᱠᱚ ᱥᱟᱦᱟᱡᱽᱡᱚ ᱧᱚᱜ ᱞᱮᱠᱷᱟᱱ ᱟᱹᱰᱤ ᱜᱮ ᱦᱩᱱᱟᱹᱝ ᱱᱟᱯᱟᱭᱚᱜᱼᱟ᱾ ᱛᱟᱨᱯᱚᱨᱮ ᱩᱢᱩᱜ ᱫᱟᱜ ᱠᱚᱦᱚᱸ ᱞᱮ ᱢᱟᱨᱦᱚᱜ ᱜᱮᱭᱟ, ᱡᱚᱢ ᱫᱟᱜ ᱠᱚᱦᱚᱸ ᱞᱮ ᱠᱚᱥᱴᱚ ᱧᱚᱜᱚᱜ ᱠᱟᱱᱟ᱾ ᱮᱱᱠᱷᱟᱱ ᱨᱟᱹᱥᱠᱟᱹ ᱫᱚ ᱟᱹᱰᱤ ᱡᱳᱨ ᱜᱮ ᱦᱩᱭᱩᱜᱼᱟ ᱥᱮ ᱱᱮᱥ ᱫᱚ? ᱨᱟᱹᱥᱠᱟᱹ ᱢᱟ ᱟᱹᱰᱤ ᱡᱳᱨ ᱜᱮ ᱦᱩᱭᱩᱜᱼᱟ, ᱨᱟᱹᱥᱠᱟᱹ ᱜᱮ ᱢᱮᱱᱮ ᱟᱨ ᱨᱟᱹᱥᱠᱟᱹᱭ ᱜᱮᱭᱟ᱾ ᱦᱳᱭ᱾ ᱟᱫᱚ ᱤᱱᱟᱹ ᱠᱚ ᱦᱩᱱᱟᱹᱝ ᱠᱚ ᱥᱩᱵᱤᱫᱷᱟ ᱧᱟᱢ ᱞᱮᱠᱷᱟᱱ ᱟᱨᱦᱚᱸ ᱦᱩᱱᱟᱹᱝ ᱞᱮ ᱠᱩᱥᱤ ᱧᱚᱜ ᱠᱚᱜᱼᱟ᱾ ᱟᱨ ᱯᱮᱲᱟ ᱢᱟ ᱱᱟᱦᱟᱜ ᱚᱱᱠᱟᱛᱮ ᱥᱟᱸᱜᱮ ᱜᱮᱠᱚ ᱡᱟᱨᱣᱟᱜᱼᱟ᱾ ᱢᱤᱫᱴᱟᱝ ᱚᱲᱟᱜ ᱨᱮᱜᱮ ᱱᱟᱦᱟᱜ 300-400 ᱯᱮᱲᱟ ᱠᱚ ᱦᱤᱡᱩᱜᱼᱟ᱾ ᱚ ᱦᱚᱸ᱾ ᱱᱤᱦᱟᱹᱛᱤ 10-12 ᱦᱟᱡᱟᱨ ᱠᱚ ᱦᱩᱭᱩᱜᱼᱟ ᱱᱟᱦᱟᱜ, ᱚᱱᱠᱟ ᱠᱚ ᱡᱟᱨᱣᱟᱜᱼᱟ᱾ ᱦᱚᱸ᱾ ᱟᱫᱚ ᱚᱱᱟ ᱤᱫᱤ ᱠᱟᱛᱮ ᱫᱟᱜ ᱠᱚ ᱥᱩᱵᱤᱫᱷᱟ ᱧᱚᱜ ᱟᱞᱮ ᱠᱷᱟᱱ᱾ ᱡᱚᱢᱮᱫ ᱠᱚ ᱪᱮᱫ ᱞᱮᱠᱟ ᱯᱮ ᱥᱟᱡᱟᱣ ᱥᱟᱯᱲᱟᱣ ᱟᱠᱟᱫᱼᱟ ᱛᱚᱵᱮ, ᱢᱟᱥᱮ ᱞᱟᱹᱭ ᱢᱮ᱾ ᱥᱟᱡᱟᱣ ᱥᱟᱯᱲᱟᱣ ᱟᱠᱟᱱᱟᱞᱮ ᱟᱹᱰᱤ ᱨᱟᱹᱥᱠᱟᱹ ᱜᱮ ᱱᱟᱦᱟᱜ᱾ ᱟᱫᱚ ᱠᱩᱲᱤ ᱵᱚᱭᱦᱟ ᱠᱚᱦᱚᱸ ᱟᱹᱰᱤ ᱩᱥᱟᱹᱨᱟ ᱜᱮ ᱵᱷᱤᱛ ᱯᱚᱛᱟᱣ ᱞᱟᱹᱜᱤᱫ ᱠᱚ ᱨᱟᱹᱥᱠᱟᱹ ᱠᱩᱨᱩᱢᱩᱴᱩ ᱠᱚ ᱪᱷᱩᱴᱟᱹᱣ ᱟᱠᱟᱱᱟ᱾ ᱦᱳᱭ᱾ ᱚᱱᱟ ᱥᱟᱶᱛᱮ ᱠᱟᱹᱥᱤ ᱠᱚᱦᱚᱸ ᱟᱹᱰᱤ ᱢᱟᱨᱟᱝ ᱢᱟᱨᱟᱝ ᱠᱚ ᱦᱟᱨᱟ ᱟᱠᱟᱱᱟ᱾ ᱚᱱᱟ ᱥᱟᱶᱛᱮ ᱠᱚᱲᱟ ᱵᱚᱭᱦᱟ ᱠᱚᱦᱚᱸ ᱵᱤᱱᱴᱷᱤ ᱞᱟᱥᱮᱨ ᱟᱨ ᱠᱩᱰᱤᱭᱟᱹ ᱵᱩᱨᱥᱤᱧ ᱯᱟᱡᱟᱣ ᱞᱟᱹᱜᱤᱫ ᱠᱟᱢᱟᱨ ᱴᱷᱮᱱ ᱟᱹᱰᱤ ᱩᱥᱟᱹᱨᱟ ᱠᱚ ᱤᱫᱤ ᱟᱠᱟᱫᱼᱟ᱾ ᱱᱚᱰᱮ ᱜᱮᱞᱤᱧ ᱢᱩᱪᱟᱹᱫ᱾ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾